ᱠᱚᱭ ᱡᱚᱝ ᱱᱮᱦᱚᱨ ᱦᱚᱸ ᱢᱤᱫᱴᱮᱱ ᱱᱚᱝᱠᱟ ᱞᱮᱠᱟᱱᱟᱜ ᱠᱟᱱ ᱜᱮᱭᱟ, ᱤᱥᱥᱚᱨ ᱵᱟᱵᱟ ᱴᱷᱮᱡ ᱟᱢᱮᱢ ᱥᱚᱫᱚᱨ ᱫᱟ ᱚᱱᱟ ᱫᱚ᱾ ᱤᱥᱥᱚᱨ ᱴᱷᱮᱡ ᱚᱱᱟ ᱠᱚ ᱠᱟᱛᱷᱟ ᱟᱵᱚ ᱵᱚᱱ ᱧᱟᱢ ᱫᱟ, ᱤᱥᱥᱚᱨ ᱚᱱᱟᱭ ᱪᱮᱫ ᱵᱚᱱ ᱠᱟᱱᱟ᱾ ᱛᱮᱦᱮᱧ ᱯᱟᱲᱦᱟᱣ ᱥᱮᱫ ᱞᱮᱠᱟ ᱛᱮᱦᱚᱸ ᱟᱹᱰᱤ ᱟᱭᱢᱟ ᱩᱛᱟᱹᱨ ᱟᱹᱠᱤᱞ ᱵᱩᱫᱽᱫᱷᱤ ᱧᱟᱢᱚᱜ ᱠᱟᱱᱟ, ᱢᱮᱱᱠᱷᱟᱱ ᱡᱚᱛᱚᱣᱟᱜ ᱵᱟᱵᱚᱱ ᱧᱟᱢ ᱪᱟᱵᱟ ᱫᱟᱲᱮᱭᱟᱜ ᱠᱟᱱᱟ᱾ ᱤᱥᱥᱚᱨ ᱴᱷᱮᱡ ᱡᱩᱫᱤ ᱱᱚᱣᱟ ᱠᱚᱭ ᱡᱚᱝ ᱦᱚᱛᱮ ᱛᱮ ᱟᱵᱚ ᱵᱚᱱ ᱡᱚᱲᱟᱣ ᱞᱮᱱᱠᱷᱟᱡ, ᱟᱹᱰᱤ ᱢᱟᱨᱟᱝ ᱢᱟᱨᱟᱝᱟᱜ ᱠᱟᱛᱷᱟ ᱠᱚᱭ ᱪᱮᱫ ᱵᱚᱱᱟ᱾ ᱱᱚᱣᱟ ᱵᱷᱤᱰᱤᱭᱳ ᱦᱚᱛᱮ ᱛᱮ ᱚᱠᱟ ᱤᱥᱥᱚᱨᱟᱜ ᱠᱟᱛᱷᱟ ᱞᱟᱹᱭᱮᱱ, ᱱᱚᱣᱟ ᱫᱤᱥᱟᱹ ᱠᱟᱛᱮ ᱛᱮᱦᱮᱧ ᱟᱢᱟᱜ ᱫᱤᱱᱟᱹᱢ ᱫᱤᱱ ᱨᱮᱭᱟᱜ ᱡᱤᱭᱚᱱ ᱠᱷᱮᱢᱟᱣ ᱛᱟᱢ᱾ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱟᱫᱚ ᱛᱤᱦᱤᱧ ᱱᱚᱣᱟ ᱵᱷᱤᱰᱤᱭᱳ ᱦᱚᱛᱮᱛᱮ ᱫᱮᱞᱟ ᱢᱤᱫᱴᱮᱡ ᱱᱟᱣᱟ ᱪᱮᱪᱮᱫᱟᱜ ᱵᱚᱱ ᱪᱮᱫᱟ᱾ ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱟᱢ ᱢᱤᱫᱴᱮᱱ ᱢᱟᱹᱥᱤᱦᱤ ᱵᱤᱥᱣᱟᱹᱥᱤ ᱵᱚᱭᱦᱟ ᱢᱤᱥᱨᱟ ᱠᱟᱱᱟᱢ ᱟᱨ ᱤᱥᱥᱚᱨ ᱵᱟᱵᱟ ᱴᱷᱮᱡ ᱮᱢ ᱠᱚᱭ ᱡᱚᱝ ᱫᱟ, ᱥᱮ ᱟᱢᱮᱢ ᱵᱟᱰᱟᱭᱟ ᱠᱚᱭ ᱡᱚᱝ ᱫᱚ ᱤᱥᱥᱚᱨ ᱛᱩᱞᱩᱡ ᱜᱟᱞᱢᱟᱨᱟᱣ ᱠᱟᱱᱟ, ᱟᱫᱚ ᱚᱱᱟ ᱠᱚᱭ ᱡᱚᱝ ᱨᱮ ᱟᱢ ᱡᱩᱫᱤ ᱟᱥᱠᱮᱛ ᱮᱢ ᱟᱹᱭᱠᱟᱹᱣᱮᱫ ᱠᱟᱱ ᱠᱷᱟᱡ, ᱫᱮᱞᱟ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱫᱷᱟᱹᱵᱤᱡ ᱢᱟ ᱧᱮᱞ ᱢᱮ᱾ ᱟᱨ ᱫᱮᱞᱟ ᱛᱤᱦᱤᱧ ᱱᱚᱣᱟ ᱵᱷᱤᱰᱤᱭᱳ ᱦᱚᱛᱮ ᱛᱮ ᱟᱵᱚ ᱢᱤᱫᱴᱮᱡ ᱱᱟᱣᱟ ᱪᱮᱪᱮᱫᱟᱜ ᱵᱚᱱ ᱪᱮᱫᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ ᱟᱨ ᱛᱤᱦᱤᱧ ᱪᱮᱫ ᱢᱮ ᱡᱮ ᱠᱤ ᱠᱚᱭ ᱡᱚᱝ ᱡᱤᱭᱚᱱ ᱨᱮ ᱪᱮᱫᱟᱜ ᱟᱥᱠᱮᱛ ᱦᱤᱡᱩᱜ ᱠᱟᱱᱟ ᱟᱨ ᱠᱚᱭ ᱡᱚᱝ ᱞᱮᱠᱷᱟᱱ ᱫᱚ ᱪᱮᱫ ᱛᱤᱦᱤᱧ ᱚᱱᱟ ᱨᱮᱭᱟᱜ ᱯᱩᱨᱦᱩ ᱵᱚᱱ ᱧᱟᱢ ᱫᱟ, ᱥᱮ ᱚᱱᱟ ᱨᱮᱭᱟᱜ ᱵᱷᱚᱨ ᱫᱚ, ᱥᱮ ᱟᱵᱚᱣᱟᱜ ᱡᱤᱭᱚᱱ ᱨᱮ ᱵᱚᱫᱚᱞ ᱛᱮᱫ ᱫᱚ ᱪᱮᱫ ᱦᱩᱭᱩᱜ ᱠᱟᱱᱟ, ᱚᱱᱟ ᱵᱚᱱ ᱪᱮᱫ ᱫᱟᱲᱮᱭᱟᱜ ᱠᱟᱱᱟ᱾ ᱟᱫᱚ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱟᱨ ᱡᱮᱢᱚᱱ ᱟᱨᱦᱚᱸ ᱱᱚᱝᱠᱟ ᱤᱥᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱟᱢᱮᱢ ᱧᱟᱢ, ᱟᱨ ᱚᱱᱟ ᱠᱚ ᱪᱮᱫ ᱠᱟᱛᱮ, ᱚᱱᱟ ᱠᱚ ᱵᱟᱰᱟᱭ ᱠᱟᱛᱮ ᱟᱢᱟᱜ ᱡᱤᱭᱚᱱ ᱨᱮ ᱟᱭᱢᱟ ᱡᱮᱢᱚᱱ ᱵᱚᱫᱚᱞ ᱦᱤᱡᱩᱜ᱾ ᱟᱫᱚ ᱛᱚᱵᱮ ᱫᱮᱞᱟ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱵᱚᱱ ᱧᱮᱞᱟ᱾ ᱥᱟᱹᱨᱤᱜᱮ ᱛᱤᱦᱤᱧ ᱱᱚᱣᱟ ᱚᱠᱟ ᱠᱚᱭ ᱡᱚᱝ, ᱱᱚᱣᱟ ᱢᱟᱹᱥᱤᱦᱤ ᱡᱤᱭᱚᱱ ᱨᱮ ᱱᱚᱣᱟ ᱵᱤᱥᱣᱟᱹᱥᱤ ᱡᱤᱭᱚᱱ ᱨᱮ ᱚᱠᱟ ᱵᱚᱱ ᱠᱚᱭ ᱡᱚᱝ ᱮᱫ ᱠᱟᱱ, ᱚᱠᱟ ᱵᱚᱱ, ᱟᱭᱢᱟ ᱫᱚᱠᱚ ᱢᱮᱱᱫᱟ ᱵᱤᱱᱛᱤᱭ ᱫᱟᱵᱚᱱ, ᱟᱭᱢᱟ ᱫᱚᱠᱚ ᱢᱮᱱᱫᱟ ᱯᱨᱟᱨᱛᱷᱱᱟᱭ ᱫᱟᱵᱚᱱ, ᱱᱚᱣᱟ ᱠᱚᱭ ᱡᱚᱝ ᱡᱤᱭᱚᱱ, ᱱᱚᱣᱟ ᱵᱤᱱᱛᱤ ᱡᱤᱭᱚᱱ, ᱱᱚᱣᱟ ᱯᱨᱟᱨᱛᱷᱱᱟ ᱡᱤᱭᱚᱱ ᱨᱮ ᱚᱠᱟ ᱢᱤᱫᱴᱮᱡ ᱟᱥᱠᱮᱛ ᱦᱤᱡᱩᱜ ᱠᱟᱱᱟ, ᱟᱫᱚ ᱛᱤᱱᱟᱹᱜ ᱤᱧ ᱠᱚᱭ ᱡᱚᱝᱟ, ᱟᱫᱚ ᱛᱤᱱᱟᱹᱜ ᱤᱧ ᱠᱚᱭ ᱡᱚᱝᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱩᱫᱤ ᱟᱹᱰᱤ ᱠᱷᱟᱹᱱᱫᱽᱨᱤᱧ ᱛᱮ ᱧᱮᱞ ᱦᱩᱭ ᱞᱮᱱᱠᱷᱟᱡ, ᱥᱮ ᱥᱚᱥᱛᱚᱨ ᱨᱮᱭᱟᱜ ᱫᱷᱟᱨᱟ ᱥᱮᱫ ᱞᱮᱠᱟᱛᱮ ᱛᱮᱦᱮᱧ ᱧᱮᱞ ᱦᱩᱭ ᱞᱮᱱᱠᱷᱟᱡ, ᱱᱚᱣᱟ ᱠᱚᱭ ᱡᱚᱝ ᱵᱤᱱᱛᱤ, ᱱᱚᱣᱟ ᱯᱨᱟᱨᱛᱷᱱᱟ ᱫᱚ ᱤᱥᱥᱚᱨ ᱛᱩᱞᱩᱡ ᱚᱠᱚᱭ ᱟᱵᱚᱭ ᱥᱤᱨᱡᱟᱹᱣ ᱠᱟᱜ ᱵᱚᱱ, ᱚᱠᱚᱭᱟᱜ ᱫᱟᱭᱟ ᱟᱨ ᱫᱩᱞᱟᱹᱲ ᱛᱮ, ᱚᱠᱚᱭᱟᱜ ᱫᱩᱞᱟᱹᱲ ᱥᱮᱫ ᱞᱮᱠᱟᱛᱮ ᱛᱮᱦᱮᱧ ᱱᱚᱣᱟ ᱫᱷᱟᱹᱨᱛᱤ ᱨᱮ ᱛᱮᱦᱮᱧ ᱟᱵᱚ ᱢᱮᱱᱟᱜ ᱵᱚᱱ, ᱩᱱᱤ ᱛᱩᱞᱩᱡ ᱜᱟᱞᱢᱟᱨᱟᱣ ᱠᱟᱱᱟ᱾ ᱢᱮᱛᱟᱜ ᱢᱮ, ᱟᱢᱟᱜ ᱡᱚᱛᱚ ᱡᱟᱹᱨᱩᱲᱟᱜ ᱠᱚ ᱚᱱᱟ ᱠᱚᱭ ᱡᱚᱝ ᱥᱮᱫ ᱞᱮᱠᱟ ᱛᱮᱜᱮ, ᱚᱱᱟ ᱵᱤᱱᱛᱤ ᱥᱮᱫ ᱞᱮᱠᱟ ᱛᱮᱜᱮ, ᱚᱱᱟ ᱯᱨᱟᱨᱛᱷᱱᱟ ᱯᱨᱮᱭᱟᱨ ᱥᱮᱫ ᱞᱮᱠᱟ ᱛᱮᱜᱮ ᱟᱢ ᱤᱥᱥᱚᱨ ᱵᱟᱵᱟ ᱴᱷᱮᱡ ᱚᱱᱟᱢ ᱥᱚᱫᱚᱨ ᱫᱟ᱾ ᱟᱨ ᱤᱥᱥᱚᱨ ᱦᱚᱸ ᱚᱱᱠᱟ ᱥᱮᱫ ᱞᱮᱠᱟᱛᱮ ᱟᱢᱟᱜ ᱡᱟᱹᱨᱩᱲᱟᱜ ᱠᱚᱭ ᱟᱸᱡᱚᱢ ᱫᱟ᱾ ᱟᱨ ᱥᱟᱹᱨᱤ ᱜᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱜᱷᱟᱨᱚᱸᱡᱽ ᱨᱮ ᱚᱠᱟ ᱡᱟᱦᱟᱱᱟᱜ ᱠᱚ ᱡᱟᱹᱨᱩᱲ ᱠᱟᱱ ᱠᱷᱟᱡ, ᱪᱮᱫ ᱞᱮᱠᱟ ᱟᱵᱚᱨᱮᱱ ᱜᱤᱫᱽᱨᱟᱹ ᱠᱚ ᱟᱵᱚ ᱴᱷᱮᱡ ᱠᱚ ᱠᱷᱚᱡᱽ ᱫᱟ, ᱟᱫᱚ ᱩᱱᱤ ᱟᱢ ᱴᱷᱮᱡ ᱨᱚᱲ ᱥᱚᱫᱚᱨᱮᱫ ᱠᱟᱱ ᱠᱷᱟᱡ ᱟᱢ ᱯᱩᱥᱴᱟᱹᱣ ᱛᱮᱢ ᱵᱟᱰᱟᱭ ᱫᱟᱲᱮᱭᱟᱜ ᱠᱟᱱᱟ᱾ ᱥᱮ ᱟᱵᱚ ᱟᱵᱚᱨᱮᱱ ᱜᱚ ᱵᱟᱵᱟ ᱵᱚᱱ ᱠᱚᱭᱮᱫ ᱠᱚ ᱠᱟᱱᱟ, ᱟᱵᱚ ᱛᱤᱱ ᱨᱮᱵᱚᱱ ᱨᱚᱲ ᱥᱚᱫᱚᱨ ᱫᱟ, ᱛᱚᱵᱮ ᱩᱱᱠᱩ ᱠᱚ ᱵᱩᱡᱷᱟᱹᱣ ᱫᱟᱲᱮᱭᱟᱜ ᱠᱟᱱᱟ ᱡᱮ ᱠᱤ ᱱᱩᱭ ᱜᱤᱫᱽᱨᱟᱹ ᱫᱚ ᱱᱚᱣᱟ ᱡᱟᱹᱨᱩᱲᱤᱭᱟ, ᱥᱮ ᱟᱵᱚᱨᱮᱱ ᱜᱤᱫᱽᱨᱟᱹ ᱠᱚ ᱞᱟᱹᱜᱤᱫ ᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱱᱩᱭ ᱜᱤᱫᱽᱨᱟᱹ ᱫᱚ ᱱᱤᱛᱚᱜ ᱱᱚᱣᱟ ᱡᱟᱹᱨᱩᱲᱤᱭᱟ᱾ ᱟᱨ ᱱᱚᱝᱠᱟ ᱞᱮᱠᱟᱛᱮ ᱯᱩᱥᱴᱟᱹᱣ ᱛᱮ ᱟᱵᱚ ᱵᱚᱱ ᱵᱟᱰᱟᱭ ᱫᱟ᱾ ᱛᱚᱵᱮ ᱠᱚᱭ ᱡᱚᱝ ᱱᱮᱦᱚᱨ ᱦᱚᱸ ᱢᱤᱫᱴᱮᱱ ᱱᱚᱝᱠᱟ ᱞᱮᱠᱟᱱᱟᱜ ᱠᱟᱱ ᱜᱮᱭᱟ, ᱤᱥᱥᱚᱨ ᱵᱟᱵᱟ ᱴᱷᱮᱡ ᱟᱢᱮᱢ ᱥᱚᱫᱚᱨ ᱫᱟ, ᱚᱱᱟ ᱫᱚ ᱟᱢᱟᱜ ᱡᱟᱹᱨᱩᱲᱟᱜ ᱠᱚ ᱚᱸᱰᱮ ᱥᱚᱫᱚᱨᱚᱜ ᱠᱟᱱᱟ᱾ ᱟᱨ ᱤᱥᱥᱚᱨ ᱵᱟᱵᱟ ᱫᱚ ᱟᱢᱟᱜ ᱡᱟᱹᱨᱩᱲᱟᱜ ᱠᱚᱭ ᱧᱮᱞ ᱫᱟ, ᱱᱩᱭ ᱜᱤᱫᱽᱨᱟᱹ ᱞᱟᱹᱜᱤᱫ ᱱᱚᱣᱟ ᱟᱹᱰᱤ ᱡᱟᱹᱨᱩᱲᱟᱜ ᱠᱟᱱᱟ, ᱱᱩᱭ ᱫᱚ ᱱᱤᱛᱚᱜ ᱱᱚᱣᱟ ᱢᱩᱥᱠᱤᱞ ᱨᱮ ᱢᱮᱱᱟᱭᱟ, ᱟᱹᱰᱤ ᱛᱟᱠᱞᱤᱯ ᱨᱮ ᱢᱮᱱᱟᱭᱟ, ᱱᱩᱭ ᱜᱤᱫᱽᱨᱟᱹ ᱵᱟᱨ ᱵᱟᱨ ᱫᱚ ᱱᱚᱣᱟ ᱠᱟᱛᱷᱟᱭ ᱢᱮᱱᱫᱟ, ᱚᱱᱟ ᱤᱭᱟᱹᱛᱮ ᱱᱩᱭ ᱱᱚᱣᱟ ᱮᱢᱟᱣᱟᱭ ᱦᱩᱭᱩᱜᱼᱟ᱾ ᱟᱫᱚ ᱤᱥᱥᱚᱨ ᱵᱟᱵᱟ ᱟᱢᱟᱜ ᱡᱤᱭᱚᱱ ᱨᱮ ᱥᱤᱥᱤᱨᱡᱟᱹᱣ ᱤᱥᱥᱚᱨ ᱵᱟᱵᱟ ᱟᱢᱟᱜ ᱡᱤᱭᱚᱱ ᱨᱮᱭ ᱫᱟᱭᱟᱜ ᱠᱟᱱᱟ ᱟᱨ ᱚᱱᱟ ᱞᱮᱠᱟ ᱟᱢᱮ ᱮᱢᱟᱣᱟᱢ ᱠᱟᱱᱟ᱾ ᱟᱫᱚ ᱛᱮᱦᱮᱧ ᱯᱩᱥᱴᱟᱹᱣ ᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱥᱮ ᱱᱚᱝᱠᱟ ᱞᱮᱠᱟᱛᱮ ᱟᱵᱚ ᱵᱚᱱ ᱵᱟᱰᱟᱭ ᱫᱟ, ᱠᱚᱭ ᱡᱚᱝ, ᱱᱚᱣᱟ ᱱᱮᱦᱚᱨ, ᱱᱚᱣᱟ ᱯᱨᱮᱭᱟᱨ, ᱱᱚᱣᱟ ᱯᱨᱟᱨᱛᱷᱱᱟ ᱫᱚ ᱤᱥᱥᱚᱨ ᱴᱷᱮᱡ ᱞᱟᱹᱭ ᱥᱚᱫᱚᱨ ᱥᱮ ᱤᱥᱥᱚᱨ ᱴᱷᱮᱡ ᱜᱟᱞᱢᱟᱨᱟᱣ ᱠᱟᱱᱟ᱾ ᱤᱥᱥᱚᱨ ᱟᱨ ᱟᱢ ᱛᱟᱞᱟᱨᱮ, ᱤᱥᱥᱚᱨ ᱟᱨ ᱟᱵᱚ ᱛᱟᱞᱟ ᱨᱮᱭᱟᱜ ᱟᱹᱰᱤ ᱢᱟᱨᱟᱝ ᱜᱟᱞᱢᱟᱨᱟᱣ ᱠᱟᱱᱟ᱾ ᱟᱨ ᱚᱱᱠᱟ ᱞᱮᱠᱟᱛᱮ ᱟᱵᱚ ᱤᱥᱥᱚᱨ ᱵᱟᱵᱟ ᱵᱟᱵᱚᱫ ᱨᱮᱵᱚᱱ ᱵᱟᱰᱟᱭ ᱫᱟᱲᱮᱭᱟᱜ ᱠᱟᱱᱟ ᱟᱨ ᱩᱱᱤ ᱟᱵᱚ ᱵᱟᱵᱚᱫ ᱨᱮ ᱵᱟᱰᱟᱭ ᱫᱟᱲᱮᱭᱟᱜ ᱠᱟᱱᱟ᱾ ᱟᱨ ᱚᱱᱠᱟ ᱞᱮᱠᱟ ᱟᱵᱚᱣᱟᱜ ᱡᱤᱭᱚᱱ ᱨᱮ ᱚᱠᱟ ᱫᱩᱠ ᱛᱟᱠᱞᱤᱯ ᱠᱚ ᱛᱟᱦᱮᱱ ᱠᱟᱱ, ᱚᱱᱟ ᱫᱚ ᱪᱟᱵᱟᱜ ᱠᱟᱱᱟ᱾ ᱟᱫᱚ ᱫᱮᱞᱟ ᱛᱮᱦᱮᱧ ᱥᱚᱥᱛᱚᱨ ᱠᱷᱚᱡ ᱛᱚᱵᱮ ᱟᱵᱚ ᱯᱩᱥᱴᱟᱹᱣ ᱛᱮᱵᱚᱱ ᱵᱟᱰᱟᱭᱟ ᱥᱚᱥᱛᱚᱨ ᱪᱮᱫ ᱮ ᱢᱮᱱᱫᱟ ᱱᱚᱣᱟ ᱵᱟᱵᱚᱛ ᱨᱮ᱾ ᱡᱮ ᱠᱤ ᱩᱱᱤ ᱴᱷᱮᱡ ᱟᱵᱚ ᱵᱚᱱ ᱱᱮᱦᱚᱨ ᱞᱮᱠᱷᱟᱡ, ᱡᱮ ᱠᱤ ᱟᱵᱚᱣᱟᱜ ᱫᱩᱠ ᱟᱨ ᱢᱩᱥᱠᱤᱞ ᱩᱱᱤ ᱴᱷᱮᱡ ᱵᱚᱱ ᱞᱟᱹᱭ ᱥᱚᱫᱚᱨ ᱞᱮᱠᱷᱟᱡ, ᱱᱚᱣᱟ ᱵᱟᱵᱚᱫ ᱨᱮ ᱤᱥᱥᱚᱨ ᱵᱟᱵᱟᱣᱟᱜ ᱢᱚᱱᱮ ᱡᱚᱝ ᱪᱮᱫ ᱠᱟᱱᱟ, ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟᱛᱮ ᱯᱩᱥᱴᱟᱹᱣ ᱛᱮ ᱛᱮᱦᱮᱧ ᱵᱚᱱ ᱵᱟᱰᱟᱭᱟ᱾ ᱧᱟᱢ ᱟᱵᱚᱱ ᱡᱮᱨᱢᱤᱭᱟ ᱱᱟᱵᱤ ᱯᱩᱛᱷᱤ 33 ᱦᱟᱹᱴᱤᱧ ᱟᱨ ᱯᱟᱲᱦᱟᱣ ᱛᱮᱫ ᱫᱚ 3 ᱠᱟᱹᱞᱤ᱾ ᱦᱤᱱᱫᱤ ᱛᱮ ᱱᱚᱝᱠᱟ ᱞᱮᱠᱟ ᱚᱞ ᱟᱠᱟᱱᱟ, मुझसे प्रार्थना कर और मैं तेरी सुनकर तुझे बड़ी-बड़ी और कठिन बातें बताऊंगा, जिन्हें तू अभी नहीं समझता। ᱢᱮᱱᱫᱟᱭ, ᱤᱧ ᱴᱷᱮᱡ ᱠᱚᱭ ᱡᱚᱝ ᱢᱮ, ᱟᱨ ᱤᱧ ᱫᱚ ᱟᱢᱟᱜ ᱤᱧ ᱟᱸᱡᱚᱢ ᱛᱟᱢᱟ, ᱟᱨ ᱟᱹᱰᱤ ᱢᱟᱨᱟᱝ ᱢᱟᱨᱟᱝᱟᱜ ᱠᱟᱛᱷᱟ ᱠᱚᱧ ᱪᱮᱫ ᱟᱢᱟ᱾ ᱱᱤᱛ ᱦᱟᱹᱵᱤᱡ ᱚᱠᱟ ᱫᱚ ᱟᱢ ᱵᱟᱢ ᱟᱸᱡᱚᱢ ᱠᱟᱜ, ᱵᱟᱢ ᱪᱮᱫ ᱠᱟᱜ, ᱚᱱᱠᱟᱱᱟᱜ ᱠᱟᱛᱷᱟ ᱠᱚ ᱛᱮᱦᱮᱧ ᱟᱢᱤᱧ ᱪᱮᱫ ᱟᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱛᱮᱦᱮᱧ ᱟᱹᱰᱤ ᱟᱭᱢᱟ ᱩᱛᱟᱹᱨ ᱱᱚᱝᱠᱟᱱ ᱠᱟᱛᱷᱟ ᱠᱚ ᱟᱵᱚᱣᱟᱜ ᱡᱤᱭᱚᱱ ᱨᱮ ᱢᱮᱱᱟᱜᱼᱟ, ᱚᱠᱟ ᱫᱚ ᱯᱟᱲᱦᱟᱣ ᱠᱟᱛᱮ ᱵᱟᱵᱚᱱ ᱪᱮᱫ ᱫᱟᱲᱮᱭᱟᱜ ᱠᱟᱱᱟ, ᱚᱠᱟ ᱠᱚᱫᱚ ᱛᱮᱦᱮᱧ ᱜᱷᱟᱨᱚᱸᱡᱽ ᱨᱮ ᱟᱵᱚ ᱵᱟᱵᱚᱱ ᱪᱮᱫ ᱫᱟᱲᱮᱭᱟᱜ ᱠᱟᱱᱟ, ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱱᱚᱝᱠᱟᱱ ᱱᱚᱝᱠᱟᱱᱟᱜ ᱠᱟᱛᱷᱟ ᱠᱚ, ᱱᱚᱝᱠᱟᱱ ᱱᱚᱝᱠᱟᱱᱟᱜ ᱪᱮᱪᱮᱫᱟᱜ ᱠᱚ ᱛᱮᱦᱮᱧ ᱢᱮᱱᱟᱜᱼᱟ, ᱟᱵᱚ ᱵᱟᱵᱚᱱ ᱵᱟᱰᱟᱭ ᱫᱟᱲᱮᱭᱟᱜ ᱠᱟᱱᱟ᱾ ᱤᱥᱥᱚᱨ ᱵᱟᱵᱟᱭ ᱢᱮᱱᱫᱟ, ᱤᱧ ᱴᱷᱮᱡ ᱠᱚᱭ ᱡᱚᱝ ᱢᱮ, ᱟᱫᱚ ᱤᱧ ᱟᱹᱰᱤ ᱢᱟᱨᱟᱝ ᱢᱟᱨᱟᱝᱟᱜ ᱠᱟᱛᱷᱟ ᱠᱚ ᱟᱢᱤᱧ ᱪᱮᱫ ᱟᱢᱟ, ᱟᱨ ᱱᱤᱛ ᱦᱟᱹᱵᱤᱡ ᱚᱠᱟ ᱫᱚ ᱟᱢ ᱵᱟᱢ ᱟᱸᱡᱚᱢ ᱠᱟᱜ, ᱵᱟᱢ ᱪᱮᱫ ᱠᱟᱜ᱾ ᱢᱮᱛᱟᱜ ᱢᱮ, ᱤᱥᱥᱚᱨ ᱵᱟᱵᱟ ᱴᱷᱮᱡ ᱱᱚᱝᱠᱟᱱ ᱱᱚᱝᱠᱟᱱᱟᱜ ᱠᱟᱛᱷᱟ ᱠᱚ ᱢᱮᱱᱟᱜᱼᱟ, ᱱᱚᱝᱠᱟᱱ ᱱᱚᱝᱠᱟᱱᱟᱜ ᱟᱹᱠᱤᱞ ᱟᱨ ᱵᱩᱫᱽᱫᱷᱤ ᱠᱚ ᱢᱮᱱᱟᱜᱼᱟ, ᱚᱠᱟ ᱫᱚ ᱟᱵᱚ ᱞᱟᱹᱜᱤᱫ ᱟᱹᱰᱤ ᱡᱟᱹᱨᱩᱲ ᱠᱟᱱ, ᱚᱠᱟ ᱫᱚ ᱟᱵᱚ ᱫᱷᱟᱹᱨᱛᱤ ᱛᱟᱲᱟᱢ ᱴᱩᱰᱟᱹᱝ ᱨᱮ, ᱚᱠᱟ ᱫᱚ ᱟᱵᱚᱣᱟᱜ ᱵᱮᱠᱛᱤᱜᱚᱛ ᱡᱤᱭᱚᱱ ᱨᱮ ᱟᱵᱚ ᱵᱟᱵᱚᱱ ᱪᱮᱫ ᱫᱟᱲᱮᱭᱟᱜ ᱠᱟᱱᱟ᱾ ᱢᱮᱛᱟᱜ ᱢᱮ, ᱤᱥᱥᱚᱨ ᱴᱷᱮᱱ ᱚᱱᱟ ᱠᱚ ᱠᱟᱛᱷᱟ ᱟᱵᱚ ᱵᱚᱱ ᱧᱟᱢ ᱮᱫᱟ, ᱤᱥᱥᱚᱨ ᱚᱱᱟᱭ ᱪᱮᱫ ᱵᱚᱱ ᱠᱟᱱᱟ᱾ ᱛᱮᱦᱮᱧ ᱯᱟᱲᱦᱟᱣ ᱥᱮᱫ ᱞᱮᱠᱟ ᱛᱮᱦᱚᱸ ᱟᱹᱰᱤ ᱟᱭᱢᱟ ᱩᱛᱟᱹᱨ ᱟᱹᱠᱤᱞ ᱵᱩᱫᱽᱫᱷᱤ ᱧᱟᱢᱚᱜ ᱠᱟᱱᱟ, ᱢᱮᱱᱠᱷᱟᱱ ᱡᱚᱛᱚᱣᱟᱜ ᱵᱟᱵᱚᱱ ᱧᱟᱢ ᱪᱟᱵᱟ ᱫᱟᱲᱮᱭᱟᱜ ᱠᱟᱱᱟ᱾ ᱤᱥᱥᱚᱨ ᱴᱷᱮᱡ ᱡᱩᱫᱤ ᱱᱚᱣᱟ ᱠᱚᱭ ᱡᱚᱝ ᱦᱚᱛᱮ ᱛᱮ ᱟᱵᱚ ᱵᱚᱱ ᱡᱚᱲᱟᱣ ᱞᱮᱱᱠᱷᱟᱡ, ᱟᱹᱰᱤ ᱢᱟᱨᱟᱝ ᱢᱟᱨᱟᱝᱟᱜ ᱠᱟᱛᱷᱟ ᱠᱚᱭ ᱪᱮᱫ ᱵᱚᱱᱟ, ᱚᱠᱟ ᱫᱚ ᱟᱵᱚᱣᱟᱜ ᱡᱤᱭᱚᱱ ᱞᱟᱹᱜᱤᱫ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱞᱟᱹᱜᱤᱫ ᱟᱹᱰᱤ ᱱᱮᱥᱮᱥᱟᱨᱤ, ᱟᱹᱰᱤ ᱡᱟᱹᱨᱩᱲᱟᱜ ᱠᱟᱛᱷᱟ ᱠᱚ ᱠᱟᱱᱟ᱾ ᱚᱱᱠᱟᱱᱟᱜ ᱠᱟᱛᱷᱟ ᱠᱚᱫᱚ ᱩᱱᱤ ᱦᱚᱛᱮ ᱛᱮᱜᱮ ᱟᱵᱚ ᱵᱚᱱ ᱪᱮᱫ ᱫᱟᱲᱮᱭᱟᱜᱼᱟ, ᱚᱱᱠᱟᱱᱟᱜ ᱠᱟᱛᱷᱟ ᱫᱚ ᱩᱱᱤ ᱴᱷᱮᱡ ᱠᱷᱚᱡ ᱜᱮᱵᱚᱱ ᱵᱟᱰᱟᱭ ᱫᱟᱲᱮᱭᱟᱜᱼᱟ᱾ ᱚᱱᱟ ᱤᱭᱟᱹᱛᱮ ᱛᱮᱦᱮᱧ ᱤᱥᱥᱚᱨ ᱵᱟᱵᱟᱭ ᱢᱮᱱᱫᱟ, ᱱᱚᱣᱟ ᱥᱚᱥᱛᱚᱨ ᱟᱵᱚᱭ ᱢᱮᱛᱟ ᱵᱚᱱ ᱠᱟᱱᱟ, ᱤᱧ ᱴᱷᱮᱡ ᱠᱚᱭ ᱡᱚᱝ ᱢᱮ ᱟᱨ ᱤᱧ ᱫᱚ ᱟᱢ ᱢᱟᱨᱟᱝ ᱢᱟᱨᱟᱝ ᱠᱟᱛᱷᱟ ᱠᱚᱧ ᱪᱮᱫ ᱟᱢᱟ, ᱚᱠᱟ ᱫᱚ ᱟᱢ ᱛᱮᱦᱮᱧ ᱵᱟᱢ ᱵᱟᱰᱟᱭ, ᱚᱠᱟ ᱫᱚ ᱛᱮᱦᱮᱧ ᱟᱢ ᱵᱟᱢ ᱪᱮᱫ ᱠᱟᱜ, ᱚᱱᱟ ᱠᱚ ᱤᱧ ᱴᱷᱮᱡ ᱛᱮᱦᱮᱧ ᱮᱢ ᱪᱮᱫᱟ᱾ ᱟᱫᱚ ᱵᱟᱭᱵᱮᱞ ᱨᱮᱭᱟᱜ ᱱᱚᱣᱟ ᱯᱟᱴ ᱦᱚᱛᱮ ᱛᱮ ᱯᱩᱥᱴᱟᱹᱜ ᱠᱟᱱᱟ, ᱛᱮᱦᱮᱧ ᱟᱵᱚ ᱩᱱᱤ ᱴᱷᱮᱡ ᱵᱚᱱ ᱱᱮᱦᱚᱨ ᱞᱮᱱᱠᱷᱟᱡ, ᱥᱮ ᱩᱱᱤ ᱴᱷᱮᱱ ᱟᱵᱚᱣᱟᱜ ᱡᱟᱹᱨᱩᱲᱟᱜ ᱠᱚᱵᱚᱱ ᱞᱟᱹᱭ ᱞᱮᱠᱷᱟᱡ, ᱥᱮ ᱫᱤᱱᱟᱹᱢ ᱫᱤᱱ ᱨᱮᱭᱟᱜ ᱜᱷᱟᱨᱚᱸᱡᱽ ᱡᱤᱭᱚᱱ ᱨᱮ ᱚᱠᱟ ᱢᱤᱫᱴᱮᱱ ᱵᱤᱱᱛᱤ, ᱚᱠᱟ ᱯᱨᱟᱨᱛᱷᱱᱟ, ᱚᱠᱟ ᱯᱨᱮᱭᱟᱨ ᱠᱟᱱ, ᱟᱵᱚᱣᱟᱜ ᱫᱤᱱᱟᱹᱢ ᱫᱤᱱ ᱨᱮᱭᱟᱜ ᱠᱚᱭᱡᱚᱝ ᱨᱮ ᱩᱱᱤ ᱛᱩᱞᱩᱡ ᱵᱚᱱ ᱡᱚᱲᱟᱣ ᱞᱮᱱᱠᱷᱟᱡ, ᱟᱵᱚ ᱫᱚ ᱩᱱᱤ ᱛᱩᱞᱩᱡ ᱵᱚᱱ ᱢᱤᱫᱚᱜ ᱠᱟᱱᱟ᱾ ᱟᱨ ᱢᱤᱢᱤᱫ ᱠᱟᱛᱷᱟ ᱠᱚ, ᱢᱤᱢᱤᱫ ᱵᱷᱚᱨ ᱠᱚ ᱟᱵᱚᱭ ᱮᱢᱟᱣᱟᱵᱚᱱᱟ᱾ ᱟᱨ ᱟᱵᱚᱣᱟᱜ ᱡᱤᱭᱚᱱ ᱨᱮ ᱚᱠᱟ ᱵᱟᱝ ᱵᱟᱰᱟᱭᱟᱜ ᱠᱟᱛᱷᱟ ᱠᱚ ᱢᱮᱱᱟᱜ, ᱚᱱᱟ ᱫᱚ ᱚᱱᱟᱭ ᱵᱟᱰᱟᱭ ᱦᱚᱪᱚ ᱵᱚᱱᱟ, ᱚᱱᱟ ᱵᱚᱱ ᱪᱮᱫᱟ᱾ ᱟᱨ ᱚᱱᱟ ᱵᱚᱱ ᱪᱮᱫ ᱮᱫ ᱠᱟᱱ ᱥᱮᱫ ᱞᱮᱠᱟᱛᱮ ᱟᱵᱚᱣᱟᱜ ᱡᱤᱭᱚᱱ ᱨᱮ ᱟᱹᱰᱤ ᱟᱭᱢᱟ ᱟᱹᱠᱤᱞ ᱟᱨ ᱵᱩᱫᱽᱫᱷᱤ ᱦᱤᱡᱩᱜ ᱠᱟᱱᱟ ᱟᱨ ᱩᱱᱤᱭᱟᱜ ᱦᱚᱨ ᱨᱮᱵᱚᱱ ᱞᱟᱦᱟ ᱫᱟᱲᱮᱭᱟᱜ ᱠᱟᱱᱟ ᱟᱵᱚ᱾ ᱟᱫᱚ ᱛᱤᱦᱤᱧ ᱠᱷᱚᱡ ᱟᱵᱚᱣᱟᱜ ᱢᱚᱱ ᱟᱨ ᱚᱱᱛᱚᱨ ᱵᱚᱱ ᱟᱹᱪᱩᱨ ᱛᱟᱵᱚᱱᱟ, ᱥᱮ ᱛᱤᱦᱤᱧ ᱠᱷᱚᱡ ᱢᱚᱱ ᱵᱚᱱ ᱞᱟᱜᱟᱣᱟ, ᱢᱚᱱᱮ ᱵᱚᱱ ᱟᱹᱪᱩᱨ ᱛᱟᱵᱚᱱᱟ᱾ ᱩᱱᱤᱭᱟᱜ ᱠᱟᱛᱷᱟ ᱠᱚ ᱛᱤᱦᱤᱧ ᱫᱤᱥᱟᱹᱭ ᱛᱩᱞᱩᱡ ᱫᱤᱱᱟᱹᱢ ᱫᱤᱱ ᱨᱮᱭᱟᱜ ᱚᱠᱟ ᱠᱚᱭᱡᱚᱝ ᱠᱟᱱ ᱟᱵᱚᱣᱟᱜ ᱟᱥᱠᱮᱛ ᱠᱚ ᱪᱟᱵᱟ ᱠᱟᱛᱮ ᱛᱤᱦᱤᱧ ᱢᱟᱨᱟᱝ ᱢᱟᱨᱟᱝ ᱟᱜ ᱠᱟᱛᱷᱟ ᱠᱚ ᱪᱮᱫ ᱞᱟᱹᱜᱤᱫ ᱩᱱᱤ ᱴᱷᱮᱡ ᱠᱚᱭᱡᱚᱝ ᱦᱩᱭᱩᱜᱼᱟ, ᱩᱱᱤ ᱴᱷᱮᱡ ᱞᱟᱹᱭ ᱦᱩᱭᱩᱜᱼᱟ᱾ ᱛᱚᱵᱮ ᱩᱱᱤ ᱦᱚᱸ ᱟᱵᱚᱣᱟᱜ ᱡᱟᱹᱨᱩᱲᱟᱜ ᱠᱚᱭ ᱵᱟᱰᱟᱭᱟ ᱟᱨ ᱟᱭᱟᱜ ᱵᱷᱚᱨ ᱟᱨ ᱥᱟᱹᱦᱟᱹᱭ ᱛᱮ ᱟᱵᱚᱭ ᱫᱟᱭᱟᱣᱟᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱡᱩᱫᱤ ᱟᱢ ᱟᱥᱠᱮᱛ ᱮᱢ ᱟᱹᱭᱠᱟᱹᱣᱮᱫ ᱠᱟᱱ ᱠᱷᱟᱡ, ᱡᱩᱫᱤ ᱛᱤᱦᱤᱧ ᱟᱢ ᱢᱚᱱ ᱵᱟᱝ ᱞᱟᱜᱟᱣᱟᱢ ᱠᱟᱱᱟ ᱠᱚᱭᱡᱚᱝ ᱨᱮ, ᱡᱩᱫᱤ ᱛᱤᱦᱤᱧ ᱵᱟᱭᱵᱮᱞ ᱯᱟᱲᱦᱟᱜ ᱨᱮ ᱟᱢ ᱢᱚᱱ ᱵᱟᱝ ᱞᱟᱜᱟᱣᱟᱢ ᱠᱟᱱᱟ, ᱵᱟᱢ ᱫᱤᱥᱟᱹᱭᱮᱫᱟ ᱚᱱᱟ ᱠᱟᱛᱷᱟ ᱠᱚ, ᱛᱚᱵᱮ ᱱᱚᱣᱟ ᱠᱟᱛᱷᱟ, ᱛᱤᱦᱤᱧᱟᱜ ᱱᱚᱣᱟ ᱵᱷᱤᱰᱤᱭᱳ ᱨᱮᱭᱟᱜ ᱚᱠᱟ, ᱱᱚᱣᱟ ᱵᱷᱤᱰᱤᱭᱳ ᱦᱚᱛᱮ ᱛᱮ ᱚᱠᱟ ᱤᱥᱥᱚᱨᱟᱜ ᱠᱟᱛᱷᱟ ᱞᱟᱹᱭᱮᱱ, ᱱᱚᱣᱟ ᱫᱤᱥᱟᱹ ᱠᱟᱛᱮ ᱛᱤᱦᱤᱧ ᱟᱢᱟᱜ ᱫᱤᱱᱟᱹᱢ ᱫᱤᱱ ᱨᱮᱭᱟᱜ ᱡᱤᱭᱚᱱ ᱠᱷᱮᱢᱟᱣ ᱛᱟᱢ᱾ ᱟᱨ ᱛᱤᱦᱤᱧ ᱱᱚᱝᱠᱟᱱᱟᱜ ᱥᱤᱥᱴᱮᱢ ᱟᱢᱟᱜ ᱡᱤᱭᱚᱱ ᱨᱮ ᱞᱟᱹᱜᱩᱭ ᱢᱮ, ᱡᱮ ᱠᱤ ᱩᱱᱤᱭᱟᱜ ᱠᱟᱛᱷᱟ ᱟᱸᱡᱚᱢ ᱛᱩᱞᱩᱡ ᱤᱧᱤᱧ ᱠᱚᱭ ᱡᱚᱝᱟ ᱟᱨ ᱤᱧᱟᱹᱜ ᱢᱚᱱ ᱚᱱᱛᱚᱨ ᱨᱮ ᱚᱱᱟ ᱠᱚ ᱠᱟᱛᱷᱟᱧ ᱫᱚᱦᱚᱭᱟ᱾ ᱟᱨ ᱚᱠᱟᱧ ᱠᱚᱭ ᱡᱚᱝ ᱠᱟᱱ, ᱚᱱᱟ ᱫᱚ ᱤᱥᱥᱚᱨᱤᱧ ᱞᱟᱹᱭᱟᱭ ᱠᱟᱱᱟ᱾ ᱢᱮᱛᱟᱜ ᱢᱮ, ᱟᱹᱰᱤ ᱢᱟᱨᱟᱝ ᱥᱤᱥᱤᱨᱡᱟᱹᱣᱤᱡ ᱤᱥᱥᱚᱨ ᱟᱢᱮᱢ ᱞᱟᱹᱭᱟᱭ ᱠᱟᱱᱟ᱾ ᱟᱨ ᱤᱧᱟᱹᱜ ᱡᱤᱭᱚᱱ ᱨᱮᱭᱟᱜ ᱡᱚᱛᱚ ᱡᱟᱹᱨᱩᱲᱟᱜ ᱠᱚ ᱩᱱᱤᱭ ᱯᱩᱨᱟᱹᱣ ᱛᱤᱧᱟ᱾ ᱱᱚᱝᱠᱟ ᱵᱤᱥᱣᱟᱹᱥ ᱛᱩᱞᱩᱡ ᱫᱮᱞᱟ ᱵᱚᱱ ᱜᱚᱴᱟ ᱡᱚᱝᱟ ᱟᱨ ᱚᱸᱰᱮ, ᱟᱨ ᱩᱱᱤ ᱴᱷᱮᱡ ᱡᱟᱣ ᱜᱮᱵᱚᱱ ᱠᱚᱭ ᱡᱚᱝᱟ᱾ ᱛᱚᱵᱮ ᱟᱵᱚᱣᱟᱜ ᱡᱟᱹᱨᱩᱲᱟᱜ ᱠᱚ ᱡᱚᱛᱚᱭ ᱯᱩᱨᱟᱹᱣ ᱛᱟᱵᱚᱱᱟ, ᱥᱮ ᱟᱵᱚᱣᱟᱜ ᱡᱤᱭᱚᱱ ᱨᱮ ᱚᱠᱟ ᱫᱩᱠ ᱦᱚᱸ ᱢᱮᱱᱟᱜ, ᱚᱠᱟ ᱛᱟᱠᱞᱤᱯ ᱠᱚ ᱢᱮᱱᱟᱜ, ᱥᱮ ᱢᱤᱫ ᱜᱷᱟᱹᱲᱤ ᱛᱮ ᱟᱭᱢᱟ ᱢᱩᱥᱤᱵᱚᱛ ᱦᱮᱡ ᱯᱟᱲᱟᱜ ᱠᱟᱱᱟ, ᱟᱭᱢᱟ ᱢᱩᱥᱠᱤᱞᱟᱜ ᱠᱚᱛᱮ ᱵᱚᱱ ᱮᱥᱮᱫ ᱜᱚᱫᱚᱜ ᱠᱟᱱᱟ, ᱚᱱᱟ ᱠᱷᱚᱡ ᱟᱵᱚ ᱵᱟᱧᱪᱟᱣ ᱵᱚᱱᱟ, ᱚᱱᱟ ᱠᱷᱚᱡ ᱟᱵᱚᱭ ᱪᱷᱟᱰᱟᱣ ᱵᱚᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱮᱞᱟ ᱛᱮᱦᱮᱧᱟᱜ ᱚᱠᱟ ᱠᱟᱛᱷᱟ ᱱᱚᱣᱟ ᱵᱷᱤᱰᱤᱭᱳ ᱦᱚᱛᱮ ᱛᱮ ᱟᱵᱚ ᱵᱚᱱ ᱟᱸᱡᱚᱢ ᱠᱟᱜ ᱥᱮ ᱵᱚᱱ ᱪᱮᱫ ᱠᱟᱜ, ᱱᱚᱣᱟ ᱨᱮ ᱡᱟᱢᱟᱱᱚᱜ ᱞᱟᱹᱜᱤᱫ, ᱚᱱᱠᱟ ᱛᱟᱲᱟᱢ ᱞᱟᱹᱜᱤᱫ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱤᱱᱤᱡ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧᱟᱜ ᱠᱟᱛᱷᱟ ᱚᱠᱟ ᱞᱮ ᱟᱸᱡᱚᱢ ᱠᱟᱜ, ᱟᱢᱮᱢ ᱢᱮᱱᱫᱟ, ᱡᱮᱨᱢᱤᱭᱟ ᱱᱚᱵᱤ ᱯᱩᱛᱷᱤ 33 ᱦᱟᱹᱴᱤᱧ 3 ᱠᱟᱹᱞᱤ ᱨᱮ ᱢᱮᱱᱫᱟ, ᱟᱢ ᱤᱧ ᱴᱷᱮᱡ ᱠᱚᱭ ᱡᱚᱝ ᱢᱮ, ᱟᱫᱚ ᱤᱧ ᱟᱢ ᱟᱹᱰᱤ ᱢᱟᱨᱟᱝ ᱢᱟᱨᱟᱝ ᱟᱜ ᱠᱟᱛᱷᱟ ᱠᱚᱧ ᱪᱮᱫ ᱢᱟ, ᱚᱠᱟ ᱱᱤᱛ ᱦᱟᱹᱵᱤᱡ ᱵᱟᱢ ᱟᱸᱡᱚᱢ ᱠᱟᱜ, ᱵᱟᱢ ᱪᱮᱫ ᱠᱟᱜ, ᱟᱨ ᱟᱢ ᱞᱟᱹᱜᱤᱫ ᱫᱚ ᱚᱱᱟ ᱟᱹᱰᱤ ᱡᱟᱹᱨᱩᱲᱟᱜ ᱠᱟᱱᱟ᱾ ᱥᱟᱹᱨᱤᱜᱮ ᱤᱥᱚᱨ ᱵᱟᱵᱟ, ᱱᱚᱣᱟ ᱠᱟᱛᱷᱟ ᱨᱮ ᱵᱤᱥᱣᱟᱹᱥ ᱛᱩᱞᱩᱡ ᱛᱮᱦᱮᱧ ᱞᱮ ᱠᱚᱭ ᱡᱚᱝ ᱠᱟᱱᱟ᱾ ᱟᱞᱮ ᱫᱚ ᱟᱹᱰᱤ ᱟᱭᱢᱟ ᱩᱛᱟᱹᱨ ᱠᱟᱛᱷᱟ ᱠᱚ ᱵᱟᱞᱮ ᱵᱟᱰᱟᱭᱟ, ᱟᱹᱰᱤ ᱟᱹᱠᱤᱞ ᱛᱮ ᱵᱩᱫᱽᱫᱷᱤ ᱛᱮᱞᱮ ᱱᱤᱪᱚᱨ ᱜᱮᱭᱟ᱾ ᱟᱢ ᱜᱮ ᱜᱚᱲᱚ ᱞᱮᱢ ᱟᱨ ᱵᱷᱚᱨ ᱞᱮᱢᱮ ᱟᱢᱟᱜ ᱠᱟᱛᱷᱟ ᱫᱤᱥᱟᱹ ᱛᱩᱞᱩᱡ᱾ ᱟᱞᱮᱭᱟᱜ ᱡᱤᱭᱚᱱ ᱨᱮᱭᱟᱜ ᱱᱚᱣᱟ ᱠᱚᱭ ᱡᱚᱝ ᱨᱮ ᱚᱠᱟ ᱟᱥᱠᱮᱛ ᱦᱤᱡᱩᱜ ᱠᱟᱱ, ᱱᱚᱣᱟ ᱠᱚ ᱡᱮᱢᱚᱱ ᱪᱟᱵᱟᱜ ᱟᱨ ᱟᱢ ᱛᱩᱞᱩᱡ ᱡᱟᱢᱟᱲ ᱠᱟᱱ ᱞᱮ ᱛᱟᱦᱮᱱ᱾ ᱜᱚᱲᱚ ᱟᱨ ᱵᱷᱚᱨ ᱞᱮᱢ, ᱡᱟᱣᱜᱮ ᱫᱤᱱᱟᱹᱢ ᱫᱤᱱ ᱟᱢ ᱞᱮ ᱜᱩᱱ ᱢᱟᱱᱟᱣ ᱰᱚᱵᱚᱜ ᱡᱚᱦᱟᱨ᱾ ᱱᱚᱣᱟ ᱦᱩᱰᱤᱧ ᱠᱚᱭ ᱡᱚᱝ ᱟᱸᱡᱚᱢ ᱢᱮ, ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ, ᱛᱮᱦᱮᱧ ᱚᱠᱟᱢ ᱟᱥᱠᱮᱛᱚᱜ ᱠᱟᱱ, ᱚᱱᱟ ᱫᱚ ᱟᱢ ᱥᱟᱹᱨᱤᱜᱮ ᱥᱚᱭᱛᱟᱱ ᱟᱢᱮ ᱛᱟᱭᱱᱚᱢᱮᱫ ᱢᱮ ᱠᱟᱱᱟ᱾ ᱟᱨ ᱚᱱᱟ ᱟᱥᱠᱮᱛ ᱠᱚ ᱥᱟᱺᱜᱤᱧ ᱠᱟᱛᱮ ᱡᱩᱫᱤ ᱟᱢᱮᱢ ᱠᱚᱭ ᱡᱚᱝᱮᱫ ᱠᱟᱱ ᱠᱷᱟᱡ, ᱤᱥᱥᱚᱨ ᱨᱮ ᱵᱤᱥᱣᱟᱹᱥ ᱠᱟᱛᱮ ᱩᱱᱤ ᱥᱮᱫ ᱮᱢ ᱥᱩᱨᱩᱜ ᱠᱟᱱ ᱠᱷᱟᱡ, ᱟᱹᱰᱤ ᱢᱟᱨᱟᱝ ᱢᱟᱨᱟᱝ ᱠᱟᱛᱷᱟ ᱠᱚ ᱟᱢᱟᱜ ᱡᱤᱭᱚᱱ ᱨᱮ ᱤᱥᱥᱚᱨ ᱫᱚᱭ ᱪᱮᱫ ᱢᱟ, ᱟᱨ ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱟᱫᱚ ᱚᱱᱟ ᱤᱭᱟᱹᱛᱮ ᱯᱩᱥᱴᱟᱹᱣ ᱛᱮ ᱵᱟᱰᱟᱭ ᱠᱟᱜ ᱢᱮ, ᱡᱩᱫᱤ ᱟᱥᱠᱮᱛᱚᱜ ᱠᱟᱱ ᱠᱷᱟᱡ, ᱥᱚᱭᱛᱟᱱ ᱟᱢ ᱛᱟᱭᱱᱚᱢ ᱥᱮᱫ ᱠᱷᱚᱡ ᱚᱨᱮᱫ ᱢᱮ ᱠᱟᱱᱟ᱾ ᱟᱨ ᱡᱩᱫᱤᱢ ᱠᱚᱭ ᱡᱚᱝᱮᱫ ᱠᱟᱱ ᱠᱷᱟᱡ, ᱫᱤᱱᱟᱹᱢ ᱫᱤᱱ ᱠᱚᱭ ᱡᱚᱝ ᱨᱮᱢ ᱛᱟᱦᱮᱱ ᱠᱟᱱ ᱠᱷᱟᱡ, ᱤᱥᱥᱚᱨ ᱟᱢᱟᱜ ᱡᱟᱹᱨᱩᱲᱟᱜ ᱠᱚᱢ ᱞᱟᱹᱭᱟᱭ ᱠᱟᱱᱟ᱾ ᱟᱨ ᱫᱷᱟᱹᱨᱛᱤ ᱨᱮᱱ ᱵᱟᱵᱟ ᱪᱮᱫ ᱞᱮᱠᱟ ᱟᱵᱚᱣᱟᱜ ᱡᱟᱹᱨᱩᱲᱟᱜ ᱠᱚᱭ ᱯᱩᱨᱟᱹᱣ ᱠᱟᱛᱟ ᱵᱚᱱ ᱠᱟᱱ, ᱚᱱᱠᱟ ᱜᱮ ᱥᱮᱨᱢᱟ ᱨᱮᱱ ᱵᱟᱵᱟ ᱦᱚᱸ ᱟᱢᱟᱜ ᱡᱟᱹᱨᱩᱲᱟᱜ, ᱟᱢᱟᱜ ᱜᱷᱟᱨᱚᱸᱡᱽ ᱨᱮᱭᱟᱜ ᱡᱟᱹᱨᱩᱲᱟᱜ ᱠᱚᱭ ᱯᱩᱨᱟᱹᱣᱟ ᱟᱨ ᱥᱩᱞᱩᱠ ᱟᱨ ᱨᱟᱹᱥᱠᱟᱹ ᱨᱮ ᱟᱢᱮ ᱫᱚᱦᱚ ᱢᱮᱭᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ, ᱟᱨ ᱤᱥᱥᱚᱨᱟᱜ ᱠᱟᱛᱷᱟ ᱠᱷᱚᱡ ᱵᱚᱱ ᱪᱮᱫᱟ ᱟᱨ ᱢᱟᱨᱟᱝ ᱪᱮᱪᱮᱫᱟᱜ ᱵᱚᱱ ᱪᱮᱫᱟ ᱟᱨ ᱱᱚᱣᱟ ᱢᱟᱹᱥᱤ ᱡᱤᱭᱚᱱ ᱨᱮ ᱡᱮᱢᱚᱱ ᱵᱚᱱ ᱞᱟᱦᱟ ᱤᱫᱤᱜ᱾ ᱛᱚᱵᱮ ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ᱾